ଏବେ ନାଇଁ, ଦେଖିକିରି ଆସିବ। ᱛᱮᱦᱮᱧ ᱥᱟᱹᱜᱩᱱ, ᱱᱚᱣᱟ ᱡᱟᱱᱩᱣᱟᱨᱤ 26, ᱛᱮᱦᱮᱧ ᱞᱮᱠᱟᱱ ᱫᱤᱱ ᱨᱮ ᱯᱷᱩᱨᱜᱟᱹᱞ ᱞᱮᱱ ᱛᱟᱦᱮᱸᱫ᱾ ᱛᱮᱦᱮᱧ ᱱᱚᱣᱟ ᱠᱩᱞᱤᱭᱟᱹᱲᱟ ME school ᱨᱮ ᱢᱮᱱᱟᱜ ᱞᱮᱭᱟ᱾ ᱟᱨ ᱛᱮᱦᱮᱧ ᱱᱚᱣᱟ ᱠᱩᱞᱤᱭᱟᱹᱲᱟ ME school ᱨᱮ ᱱᱚᱰᱮ ᱟᱹᱰᱤᱜᱟᱱ ᱜᱤᱫᱽᱨᱟᱹ ᱠᱚᱠᱚ ᱫᱩᱲᱩᱵ ᱟᱠᱟᱱᱟ᱾ ᱟᱨ ᱚᱱᱟ ᱥᱟᱶᱛᱮ ᱟᱞᱮ ᱠᱩᱞᱤᱭᱟᱹᱲᱟ ᱯᱚᱧᱪᱟᱭᱮᱛ ᱨᱤᱱᱤᱡ ᱥᱚᱨᱯᱚᱧᱪ ᱥᱟᱨ ᱛᱟᱹᱠᱤᱱ ᱢᱮᱱᱟᱜ ᱠᱤᱱᱟ᱾ ᱛᱚ ᱱᱚᱣᱟ ᱯᱷᱩᱨᱜᱟᱹᱞ ᱢᱟᱦᱟ ᱤᱫᱤ ᱠᱟᱛᱮ ᱠᱤᱪᱷᱤ ᱢᱤᱫ ᱵᱟᱨ ᱯᱚᱫ ᱩᱱᱠᱤᱱ ᱴᱷᱮᱱ ᱠᱷᱚᱱ ᱵᱚᱱ ᱟᱸᱡᱚᱢᱟᱵᱚᱱ, ᱩᱱᱠᱤᱱ ᱴᱷᱮᱱ ᱞᱤᱧ ᱥᱮᱴᱮᱨᱚᱜ ᱠᱟᱱᱟ᱾ ᱞᱟᱹᱭ ᱡᱚᱝ ᱢᱮ, ᱱᱚᱛᱮ ᱥᱟᱢᱟᱝ ᱠᱟᱛᱮ᱾ ᱦᱮᱸ᱾ ᱛᱮᱦᱮᱧ ᱫᱚ ᱱᱟᱦᱟᱜ ᱡᱟᱱᱩᱣᱟᱨᱤ 26 ᱠᱟᱱᱟ, ᱥᱟᱫᱷᱟᱨᱚᱱᱛᱚᱱᱛᱨᱚ ᱫᱤᱵᱚᱥ ᱩᱲᱤᱭᱟᱹ ᱛᱮᱠᱚ ᱢᱮᱱᱮᱫᱼᱟ᱾ ᱛᱮᱦᱮᱧ ᱞᱮᱠᱟᱱ ᱫᱤᱱ ᱨᱮᱫᱚ ᱱᱟᱦᱟᱜ ᱟᱵᱚ ᱵᱷᱟᱨᱚᱛ ᱫᱤᱥᱚᱢ ᱟᱯᱱᱟᱨᱟᱜ ᱥᱟᱥᱚᱱ ᱛᱮ, ᱱᱤᱡᱮᱨᱟᱜ ᱦᱚᱠ ᱛᱮ, ᱱᱤᱡᱮᱨᱟᱜ ᱥᱟᱥᱚᱱ ᱛᱮ ᱡᱟᱱᱩᱣᱟᱨᱤ 26 ᱠᱷᱚᱱᱟᱜ ᱥᱟᱥᱚᱱᱮ ᱦᱟᱛᱟᱣ ᱠᱮᱜᱼᱟ᱾ ᱟᱵᱚᱣᱟᱜ ᱫᱤᱥᱚᱢ, ᱟᱵᱚᱣᱟᱜ ᱥᱟᱥᱚᱱ ᱡᱟᱱᱩᱣᱟᱨᱤ 26 ᱠᱷᱚᱱ ᱮᱛᱚᱦᱚᱵ ᱟᱠᱟᱱᱟ᱾ ᱛᱚ ᱵᱷᱟᱨᱚᱛ ᱫᱚ ᱥᱟᱫᱷᱤᱱ ᱞᱮᱱ ᱛᱟᱦᱮᱸᱫ, ᱯᱷᱩᱨᱜᱟᱹᱞ ᱞᱮᱱ ᱛᱟᱦᱮᱸᱫ 1947 ᱢᱚᱥᱤᱦᱟ ᱚᱜᱚᱥᱴ 15 ᱛᱟᱹᱨᱤᱠᱷ᱾ ᱚᱱᱟ ᱨᱮᱭᱟᱜ 3 ᱥᱮᱨᱢᱟ ᱯᱚᱨᱮ 1950 ᱢᱚᱥᱤᱦᱟ ᱨᱮ ᱰᱚᱠᱴᱚᱨ ᱟᱢᱵᱮᱫᱠᱚᱨ ᱛᱟᱹᱠᱤᱱ ᱢᱤᱫᱴᱟᱝ ᱟᱵᱚ ᱞᱟᱹᱜᱤᱫ ᱟᱹᱭᱤᱱ ᱵᱳᱭ ᱠᱤᱱ ᱵᱮᱱᱟᱣ ᱞᱮᱫᱼᱟ, ᱡᱟᱦᱟᱸ ᱥᱚᱝᱵᱤᱫᱷᱟᱱ ᱵᱚ ᱢᱮᱛᱟᱜ ᱠᱟᱱᱟ᱾ ᱛᱚ ᱚᱱᱟ ᱥᱚᱝᱵᱤᱫᱷᱟᱱ ᱨᱮ ᱟᱵᱚᱣᱟᱜ ᱠᱚᱨᱛᱚᱵᱽᱵᱚ, ᱟᱵᱚᱣᱟᱜ ᱦᱚᱠ, ᱟᱵᱚᱣᱟᱜ ᱚᱫᱷᱤᱠᱟᱨ ᱡᱚᱛᱚ ᱠᱤᱱ ᱵᱮᱱᱟᱣ ᱟᱠᱟᱫ ᱛᱟᱦᱮᱸᱫ᱾ ᱟᱨ ᱚᱱᱟ ᱥᱚᱝᱵᱤᱫᱷᱟᱱ ᱤᱫᱤ ᱠᱟᱛᱮ ᱜᱮ ᱟᱵᱚ ᱵᱚ ᱥᱟᱥᱚᱱᱚᱜ ᱠᱟᱱᱟ ᱱᱤᱛ ᱫᱚ᱾ ᱛᱚ ᱛᱮᱦᱮᱧ ᱠᱷᱚᱱ ᱜᱮ ᱚᱱᱟ ᱡᱤᱱᱤᱥ ᱫᱚ ᱮᱦᱚᱵ ᱞᱮᱱᱟ᱾ ᱡᱟᱱᱩᱣᱟᱨᱤ 26 ᱠᱷᱚᱱ, 1950 ᱢᱚᱥᱤᱦᱟ ᱡᱟᱱᱩᱣᱟᱨᱤ 26 ᱠᱷᱚᱱ ᱥᱚᱛᱚᱱᱛᱨᱚ ᱵᱷᱟᱵᱮ ᱨᱮ ᱟᱵᱚᱣᱟᱜ ᱥᱟᱥᱚᱱ ᱛᱮᱵᱚ ᱥᱟᱥᱚᱱ ᱮᱱᱟ, ᱟᱵᱚᱣᱟᱜ ᱦᱟᱛ ᱛᱮ ᱥᱟᱥᱚᱱ ᱵᱚ ᱟᱹᱜᱩ ᱠᱮᱜᱼᱟ᱾ ᱟᱨ ᱚᱱᱟ ᱩᱭᱦᱟᱹᱨ ᱞᱟᱹᱜᱤᱫ ᱯᱨᱚᱛᱮᱠ ᱵᱚᱨᱥᱚ ᱡᱟᱱᱩᱣᱟᱨᱤ 26 ᱫᱚ ᱩᱭᱦᱟᱹᱨ ᱫᱚᱦᱚ ᱞᱟᱹᱜᱤᱫ ᱵᱚ ᱯᱟᱞᱚᱱᱮᱜᱼᱟ ᱥᱟᱫᱷᱟᱨᱚᱱᱛᱚᱱᱛᱨᱚ ᱫᱤᱵᱚᱥ ᱦᱤᱥᱟᱹᱵ ᱛᱮ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱟᱨ ᱥᱚᱨᱯᱚᱧᱪ ᱥᱟᱨ ᱛᱤᱠᱤᱱ ᱢᱤᱫ ᱵᱟᱨ ᱯᱚᱫ ᱠᱟᱛᱷᱟ ᱟᱵᱚ ᱥᱟᱱᱛᱟᱲ ᱛᱮᱠᱤᱱ ᱟᱸᱡᱚᱢᱟᱫ ᱵᱚᱱᱟ᱾ ᱱᱤᱭᱟᱹ ᱛᱟᱭᱚᱢ ᱟᱹᱞᱤᱧ ᱞᱤᱧ ᱪᱟᱞᱟᱜᱼᱟ ᱯᱚᱝᱠᱚᱡᱽ ᱥᱟᱨ ᱛᱤᱠᱤᱱ, ᱟᱞᱮ ᱠᱩᱞᱤᱭᱟᱹᱲᱟ GP ᱨᱤᱱᱤᱡ ᱢᱤᱫᱴᱟᱝ ᱵᱮᱥ ᱟᱞᱮ ᱣᱟᱨᱰ ᱢᱮᱢᱵᱟᱨ ᱠᱟᱱᱟᱭ᱾ ᱟᱨ ᱛᱮᱦᱮᱧ ᱱᱤᱛᱚᱜ ᱱᱚᱣᱟ ME school ᱨᱮ ᱢᱮᱱᱟᱜ ᱞᱮᱭᱟ᱾ ᱛᱚ ᱟᱹᱠᱤᱱ ᱴᱷᱮᱱ ᱠᱷᱚᱱ ᱩᱲᱤᱭᱟ ᱛᱮ ᱢᱤᱫ ᱵᱟᱨ ᱯᱚᱫ ᱠᱤᱪᱷᱩ ᱜᱟᱱ ᱵᱚᱱ ᱟᱸᱡᱚᱢᱟᱵᱚᱱ᱾ ᱱᱚᱢᱚᱥᱠᱟᱨ᱾ ନମସ୍କାର। କେଉଁଠି ରେକର୍ଡ଼? ଲାଇଭ୍ କରାହେଇଛି। ହଁ। ଆଜି ହେଉଛି ଆପଣଙ୍କ ସାଧାରଣତନ୍ତ୍ର ଦିବସ, ଯେଉଁଟାକି ଆମ ଭାରତର ସବୁ ବଡ଼ ବଡ଼ ଆତ୍ମା, ଯେଉଁଟାକି ମହାପୁରୁଷମାନେ, ସେମାନେ, ତାଙ୍କୁ ଆଜି ମହାପୁରୁଷ ବୋଲି ଆମେ କହୁଛୁ, ଯେ କି ଆମ ଦେଶ ପାଇଁ ଜୀବନକୁ ସେମାନେ ବାଜି ଲଗାଇ ବା ଜୀବନକୁ ବଳି ଦେଇ, ନିଜ ଜୀବନକୁ ପ୍ରାଣ, ନିଜ ମାନେ ଆତ୍ମାକୁ ବା ନିଜର ସ୍ୱାର୍ଥକୁ ତ୍ୟାଗ କରି ସେମାନେ ଆମ ଦେଶକୁ ସ୍ୱାଧୀନ କରିଥିଲେ, ସେମାନଙ୍କୁ ମୁଁ କୋଟି କୋଟି ପ୍ରଣାମ କରୁଛି। କାହିଁକି ସେମାନେ ଆମ ଦେଶର ଯେଉଁ ଆବାଳ ବୃଦ୍ଧ ବନିତା, ଯେଉଁ ଛୋଟଠୁ ବୁଢ଼ା ପର୍ଯ୍ୟନ୍ତ ଆଜି କଷ୍ଟ ପାଉଥିଲେ, ଦୁଃଖ ପାଉଥିଲେ, ଯେଉଁ ଇଂରେଜମାନଙ୍କ ଦ୍ୱାରା ଶାସିତ ହେଉଥିଲେ, ସେହି ଇଂରେଜମାନଙ୍କୁ ସେମାନଙ୍କ ଠାରୁ କବଳରୁ ଆମ ଭାରତକୁ ରକ୍ଷା କରିଥିବାରୁ ବା ଆଜି ଦେଶକୁ ବଞ୍ଚେଇଥିବାରୁ ବା ଦେଶକୁ ସ୍ୱାଧୀନ କରିଥିବାରୁ ତାଙ୍କୁ ଆଜି ଆମେ ଅତି ଗୌରବାନ୍ୱିତ ମନେ କରୁଛୁ। ବା ଆମେ ଆମର ଛୋଟ ଛୋଟ ଛୁଆମାନଙ୍କୁ ସବୁ ଆଜି ଉତ୍ସାହିତ କରିପାରୁଛୁ ବା ଆମ ଭାରତର ଆଜି ଗୌରବକୁ ଆମେ ଅତି ମାନେ ଆମେ ସମସ୍ତେ ଆଜି ଗର୍ବ ବୋଲି ଅନୁଭବ କରିପାରୁଛୁ, ଯାହାକି ଆମେ ନିଜେ ସ୍ୱାଧୀନତା ବୋଲି ଅନୁଭବ କରିପାରୁଛୁ। ଆମ ସମ୍ବିଧାନ ଆମେ ପ୍ରତ୍ୟେକ ନିଜ ନିଜ ଇଚ୍ଛାରେ କାମ କରିପାରୁଛୁ। ପୂର୍ବରୁ ସେପରି ଆମେ କରିପାରୁନଥିଲୁ। କାହିଁକି ନା ଆମର ସେ ଇଂରେଜମାନଙ୍କ ଦ୍ୱାରା ସେମାନେ ଆମେ ଛୋଟରୁ ସକାଳୁ ଉଠିଲା ପାଖରୁ ରାତି ଶୋଇଲା ପର୍ଯ୍ୟନ୍ତ ଆମେ ଅଶାନ୍ତି, ମାନେ ଅଶାନ୍ତିରେ ରହୁଥିଲୁ। ଆମେ କେଇଠି ଗୋଟେ ଖାଇବା ପାଇଁ ପାଉନଥିଲୁ, କେଇଠି ଯାହା ଶାଗ ଟିକେ ସିଝେଇ ଖାଇବା ପାଇଁ ଲୁଣ ଟିକେ ଆଣିବା ପାଇଁ ହେଲେ ବି ସେଠି ଆମକୁ ଟ୍ୟାକ୍ସ ଦେବା ପାଇଁ ପଡ଼ୁଥିଲା। ତେଣୁ ଯାହାଦ୍ୱାରା କି ଆମେ ନିଜ ଇଚ୍ଛାରେ କିଛି କରିପାରୁନଥିଲୁ। ତେଣୁ ଆଜି ଆମେ ଯେଉଁ ନିଜେ ଗର୍ବିତ ଅନୁଭବ କରୁଛୁ, ସେଇ ମହାନ ଆତ୍ମାମାନଙ୍କ ଦ୍ୱାରା ଆଜି ଆମେ ଆଜି ସ୍ୱାଧୀନତା ଭାବରେ ଅନୁଭବ କରିପାରୁଛୁ। ତେଣୁ ଏତିକି କହି ᱟᱹᱰᱤ ᱟᱹᱰᱤ ᱥᱟᱨᱦᱟᱣ ᱯᱚᱝᱠᱚᱡᱽ ᱥᱟᱨ ᱛᱤᱠᱤᱱ᱾ ᱟᱨ ᱛᱟᱦᱚᱞᱮ ᱱᱤᱛᱚᱜ ᱱᱚᱣᱟ ᱮᱢ ᱤ ᱥᱠᱩᱞ ᱨᱮ ᱡᱟᱦᱟᱸᱭ ᱜᱤᱫᱽᱨᱟᱹ ᱢᱮᱱᱟᱜ ᱠᱚᱣᱟ, ᱩᱱᱠᱩ ᱠᱚ ᱱᱚᱰᱮ ᱠᱤᱪᱷᱩ ᱠᱤᱪᱷᱩ ᱚᱱᱟ ᱵᱤᱥᱚᱭ ᱛᱮ ᱵᱷᱟᱥᱚᱱ ᱠᱚ ᱮᱢᱮᱜᱼᱟ ᱠᱚ᱾ ᱛᱚ ᱫᱤᱠᱩ, ᱩᱱᱠᱤᱱ ᱜᱤᱫᱽᱨᱟᱹ ᱛᱤᱠᱤᱱ ᱴᱷᱮᱱ ᱱᱟᱥᱮᱱᱟᱜ ᱞᱟᱭᱤᱵᱷ ᱵᱚᱱ ᱧᱮᱞ ᱠᱤᱱᱟ᱾ ᱩᱱᱠᱤᱱ ᱜᱤᱫᱽᱨᱟᱹ, ᱱᱩᱱᱟᱹᱝ ᱜᱤᱫᱽᱨᱟᱹ ᱛᱟᱞᱟᱨᱮ ᱛᱮᱦᱮᱧ ᱟᱵᱚ ᱜᱚᱨᱚᱵᱽ ᱵᱚᱱ ᱵᱩᱡᱷᱟᱹᱣᱟ ᱵᱚᱱ, ᱱᱩᱠᱩ ᱠᱟᱹᱴᱤᱡ ᱠᱟᱹᱴᱤᱡ ᱜᱤᱫᱽᱨᱟᱹ ᱤᱫᱤ ᱠᱟᱛᱮ ᱛᱮᱦᱮᱧ ᱵᱷᱚᱵᱤᱥᱥᱚᱛ ᱢᱮᱱᱟᱜᱼᱟ ᱱᱚᱣᱟ ᱫᱤᱥᱚᱢ ᱞᱟᱹᱜᱤᱫ ᱛᱮ᱾ ᱩᱱᱠᱩᱣᱟᱜ ᱠᱤᱪᱷᱤ ᱞᱟᱭᱤᱵᱷ ᱨᱮᱵᱚᱱ ᱧᱮᱞ ᱫᱟᱲᱮᱭᱟᱜᱼᱟ ᱵᱚᱱ᱾ ଆସନ୍ତୁ ବନ୍ଧୁଗଣ, ଆଜି ଆମେ ହାତକୁ ହାତ ମିଳାଇ ଏକ ସ୍ୱରରେ କହିବା, ଦୁର୍ନୀତିର ମୂଳୋତ୍ପାଟନ କରିବା, ଦୁର୍ନୀତିର ମୂଳୋତ୍ପାଟନ କରିବା, ବେକାରୀ ହଟାଇବା, ସନ୍ତ୍ରାସବାଦ ତଥା ମାଓବାଦୀକୁ କବର ଦେବା। ତାହା ହେଲେ ତ ଗଣରାଜ୍ୟ ଦିବସର ପ୍ରକୃତ ଉଦ୍ଦେଶ୍ୟ ସାଧିତ ହୋଇପାରିବ। ଦେଶ। तिरंगे को, दे सलामी इस तिरंगे को, जिससे तेरा शान है। दे सलामी इस तिरंगे को, जिसमें तेरा शान है। सर हमेशा ऊंचा रखना इसका, सर हमेशा ऊंचा रखना इसका, जब तक दिल में जान है। जय हिंद, जय भारत। ᱟᱹᱰᱤ ᱟᱹᱰᱤ ᱥᱟᱨᱦᱟᱣ ᱱᱩᱠᱤᱱ ᱵᱟᱹᱵᱩ ᱜᱤᱫᱽᱨᱟᱹ ᱛᱟᱹᱠᱤᱱ ᱱᱚᱣᱟ ᱵᱷᱟᱨᱚᱛ ᱫᱤᱥᱚᱢ ᱞᱟᱹᱜᱤᱫ ᱛᱮ ᱟᱹᱰᱤ ᱜᱚᱨᱚᱵᱽ ᱠᱟᱛᱷᱟ ᱠᱤᱱ ᱢᱮᱱ ᱠᱮᱜᱼᱟ ᱠᱤᱱ᱾ ᱟᱨ ᱛᱮᱦᱮᱧ ᱱᱚᱣᱟ ᱞᱟᱭᱤᱵᱷ ᱠᱷᱚᱱ ᱰᱟᱭᱨᱮᱠᱴ ᱯᱨᱚᱥᱟᱨᱚᱱ ᱟᱯᱮ ᱠᱚ ᱞᱟᱹᱜᱤᱫ ᱛᱮᱞᱤᱧ ᱟᱲᱟᱜ ᱟᱠᱟᱫ ᱞᱤᱧ᱾ ᱛᱮᱦᱮᱧ ᱟᱵᱚ ᱤᱝᱨᱮᱡᱽ ᱥᱚᱨᱠᱟᱨ ᱦᱮᱡ ᱠᱟᱛᱮ ᱟᱵᱚ ᱵᱷᱟᱨᱚᱛ ᱫᱤᱥᱚᱢ ᱨᱮ ᱪᱮᱫ ᱞᱮᱠᱟ ᱟᱵᱚ ᱠᱚ ᱦᱟᱨᱠᱮᱛ ᱥᱟᱥᱮᱛ ᱨᱮᱠᱚ ᱫᱚᱦᱚ ᱞᱮᱫ ᱵᱚᱱᱟ, ᱱᱚᱣᱟ ᱞᱟᱹᱜᱤᱫ ᱛᱮ ᱟᱹᱰᱤ ᱢᱟᱦᱟᱱ ᱢᱟᱦᱟᱱ ᱱᱮᱛᱟ ᱠᱚ ᱱᱚᱣᱟ ᱫᱤᱥᱚᱢ ᱞᱟᱹᱜᱤᱫ ᱛᱮᱠᱚ ᱛᱟᱯᱟᱢ ᱛᱩᱯᱩᱫ ᱞᱮᱱ ᱛᱟᱦᱮᱸᱫ ᱠᱚ, ᱡᱮᱢᱚᱱ ᱢᱚᱦᱟᱛᱢᱟ ᱜᱟᱱᱫᱷᱤ, ᱥᱩᱵᱷᱟᱥ ᱵᱳᱥ, ᱤᱱᱫᱤᱨᱟ ᱜᱟᱱᱫᱷᱤ, ᱱᱩᱠᱩ ᱠᱚ ᱟᱵᱚ ᱫᱤᱥᱚᱢ ᱞᱟᱹᱜᱤᱫ ᱛᱮ ᱡᱤᱣᱤ ᱠᱚ ᱫᱟᱱ ᱞᱮᱫ ᱛᱟᱦᱮᱸᱫ ᱠᱚ᱾ ᱟᱨ ᱟᱵᱚᱨᱤᱱ ᱦᱚᱸ ᱚᱱᱠᱟ ᱜᱮᱠᱚ ᱛᱟᱦᱮᱸ ᱞᱮᱱᱟ ᱠᱚ, ᱵᱟᱵᱟ ᱛᱤᱞᱠᱟᱹ, ᱵᱤᱨᱥᱟ ᱢᱩᱱᱰᱟᱹ, ᱥᱤᱫᱩ ᱠᱟᱹᱱᱦᱩ, ᱱᱩᱠᱩ ᱠᱚᱦᱚᱸ ᱥᱟᱦᱮᱵᱽ ᱠᱚ ᱥᱟᱞᱟᱜ ᱛᱩᱯᱩᱫ ᱠᱟᱛᱮ ᱱᱚᱣᱟ ᱫᱤᱥᱚᱢ ᱠᱚ ᱯᱷᱩᱨᱜᱟᱹᱞ ᱞᱮᱫ ᱛᱟᱦᱮᱸᱫ ᱠᱚ᱾ ᱛᱚ ᱚᱱᱟ ᱤᱫᱤ ᱠᱟᱛᱮ ᱛᱮᱦᱮᱧ ᱱᱚᱣᱟ ᱟᱹᱞᱤᱧ ᱠᱩᱲᱤᱭᱚᱲᱟ ᱮᱢ ᱤ ᱥᱠᱩᱞ ᱱᱚᱰᱮ ᱠᱷᱚᱱ ᱰᱟᱭᱨᱮᱠᱴ ᱞᱟᱭᱤᱵᱷ ᱨᱮᱞᱤᱧ ᱟᱲᱟᱜ ᱠᱟᱜᱼᱟ᱾ ᱵᱞᱚᱠ ᱥᱛᱚᱨᱤᱭᱚ ᱱᱚᱰᱮ ᱦᱩᱭᱩᱜ ᱠᱟᱱᱟ᱾ ᱟᱨ ᱱᱚᱰᱮ ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱦᱚᱸ ᱠᱟᱹᱴᱤᱡ ᱠᱟᱹᱴᱤᱡ ᱢᱚᱛᱚ ᱤᱫᱤ ᱦᱩᱭᱩᱜ ᱠᱟᱱᱟ᱾ ᱛᱮᱦᱮᱧ ᱡᱮᱢᱚᱱ ᱠᱟᱹᱴᱤᱡ ᱜᱤᱫᱽᱨᱟᱹ ᱵᱷᱚᱵᱤᱥᱥᱚᱛ ᱢᱮᱱᱟᱜᱼᱟ, ᱵᱷᱚᱵᱤᱥᱥᱚᱛ ᱞᱟᱹᱜᱤᱫ ᱛᱮ ᱪᱮᱫ ᱞᱮᱠᱟ ᱟᱠᱚ ᱠᱚ ᱢᱟᱲᱟᱝ ᱫᱟᱲᱮᱭᱟᱜᱼᱟ, ᱚᱱᱟ ᱞᱟᱹᱜᱤᱫ ᱛᱮ ᱛᱮᱦᱮᱧ ᱱᱚᱣᱟ ᱰᱟᱭᱨᱮᱠᱴ ᱴᱮᱞᱤᱠᱟᱥᱴ ᱞᱟᱭᱤᱵᱷ ᱨᱮᱞᱤᱧ ᱧᱮᱞ ᱦᱚᱪᱚᱭᱮᱫ ᱯᱮᱭᱟ᱾ ᱟᱨ ᱢᱟ ᱛᱚᱵᱮ ᱛᱮᱦᱮᱧᱟᱜ ᱴᱮᱞᱤᱠᱟᱥᱴ ᱞᱟᱹᱜᱤᱫ ᱛᱮ ᱱᱩᱠᱩ ᱜᱤᱫᱽᱨᱟᱹ ᱛᱤᱱᱟᱹᱜ ᱠᱚ ᱦᱮᱡ ᱟᱠᱟᱱᱟ ᱠᱚ, ᱩᱱᱠᱩ ᱠᱚ ᱤᱫᱤ ᱠᱟᱛᱮ ᱟᱹᱞᱤᱧ ᱠᱤᱪᱷᱩ ᱞᱤᱧ ᱫᱮᱠᱷᱟᱣ ᱟᱯᱮ ᱠᱟᱱᱟ᱾ ᱟᱨ ᱪᱮᱫ ᱞᱮᱠᱟ ᱱᱚᱰᱮᱱᱟᱜ ᱛᱮᱦᱮᱧᱟᱜ ᱯᱨᱳᱜᱨᱟᱢ ᱪᱟᱹᱞᱩ ᱟᱠᱟᱱᱟ ᱱᱚᱣᱟ ᱡᱟᱱᱩᱣᱟᱨᱤ 26, ᱟᱹᱰᱤ ᱥᱟᱹᱜᱩᱱ ᱫᱤᱱ, ᱥᱟᱹᱜᱩᱱ ᱢᱟᱦᱟ᱾ ସ୍ୱାଗତମ୍। ଅତିଥି ଆମର ସରଗ ସମ, ତାଙ୍କ ଆଶିଷରେ ହୋଇଛୁ ଧନ୍ୟ। ଶୁଭ ଦିନ ପୁଣି ଆସିଛି ଆଜି, ଆମ ବିଦ୍ୟାଳୟ ଉଠିଛି ହସି, ଆମ ବିଦ୍ୟାଳୟ ଉଠିଛି ହସି। ସ୍ୱାଗତମ୍, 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 ଲା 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 ଲା, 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 ସ୍ୱାଗତମ୍, ସ୍ୱାଗତମ୍। ᱛᱚ ᱛᱮᱦᱮᱧᱟᱜ ᱞᱟᱭᱤᱵᱷ ᱴᱤᱵᱷᱤ ᱨᱮ ᱡᱟᱦᱟᱸ ᱡᱮᱛᱠᱤ ᱞᱤᱧ ᱧᱮᱞ ᱦᱚᱪᱚ ᱠᱮᱫ ᱯᱮᱭᱟ, ᱟᱨ ᱱᱤᱭᱟᱹ ᱜᱮ ᱟᱵᱚᱣᱟᱜ ᱩᱭᱦᱟᱹᱨ ᱞᱮᱠᱟᱱ ᱫᱤᱱ, ᱡᱟᱱᱩᱣᱟᱨᱤ 26᱾ ᱟᱨ ᱢᱟ ᱛᱚᱵᱮ ᱛᱮᱦᱮᱧ ᱞᱟᱹᱜᱤᱫ ᱫᱚ ᱤᱱᱟᱹᱝ ᱜᱮ᱾ ᱟᱨ ᱵᱤᱫᱟᱹᱭ ᱞᱤᱧ ᱦᱟᱛᱟᱣᱮᱫᱼᱟ, ᱥᱟᱱᱟᱢ ᱠᱚ ᱡᱚᱦᱟᱨ ᱜᱮ᱾ ବହୁତ ଲୋକ।